BSM ᱟᱹᱠᱤᱨ ᱢᱟᱨᱥᱟᱞ ᱤᱭᱩᱴᱤᱭᱩᱵ ᱪᱮᱱᱮᱞ ᱥᱟᱶᱛᱮ ᱢᱮᱱᱟᱜ ᱯᱮ ᱥᱟᱱᱟᱢ ᱠᱚᱜᱮ ᱡᱚᱦᱟᱨ, ᱫᱩᱞᱟᱹᱲ, ᱟᱥᱤᱥ ᱟᱨ ᱛᱷᱩᱢ᱾ ᱛᱮᱦᱮᱧ ᱫᱚ ᱱᱚᱣᱟ ᱵᱷᱤᱰᱤᱭᱳ ᱛᱟᱞᱟ ᱛᱮᱵᱚᱱ ᱧᱮᱞᱟ ᱵᱷᱟᱨᱚᱛ ᱫᱤᱥᱚᱢ ᱨᱮᱱᱟᱜ ᱱᱟᱜᱟᱢ ᱨᱮ ᱦᱩᱭ ᱟᱠᱟᱱ ᱞᱟᱹᱲᱦᱟᱹᱭ ᱠᱚ᱾ ᱵᱷᱟᱨᱚᱛ ᱫᱤᱥᱚᱢ ᱨᱮᱱᱟᱜ ᱯᱷᱩᱨᱜᱟᱹᱞ ᱵᱟᱠᱷᱨᱟ ᱨᱟᱡᱟ ᱢᱚᱦᱟᱡᱚᱱ ᱥᱟᱶ ᱨᱮᱸᱜᱮᱡ ᱱᱟᱪᱟᱨ ᱢᱟᱹᱱᱢᱤᱭᱟᱜ ᱡᱟᱦᱟᱸ ᱞᱟᱹᱲᱦᱟᱹᱭ, ᱚᱱᱟᱜᱮ ᱱᱚᱣᱟ ᱵᱷᱤᱰᱤᱭᱳ ᱛᱟᱞᱟᱛᱮ ᱯᱷᱩᱴᱮᱞ ᱨᱟᱠᱟᱵ ᱦᱩᱭᱱᱟ᱾ ᱢᱟ ᱛᱟᱦᱚᱞᱮ ᱱᱚᱣᱟ ᱪᱮᱱᱮᱞ ᱡᱟᱦᱟᱸᱭ ᱱᱟᱣᱟ ᱵᱚᱱ ᱧᱮᱞ ᱮᱫᱟ, ᱟᱯᱮ ᱦᱚᱸ ᱪᱮᱱᱮᱞ ᱥᱟᱵᱥᱠᱨᱟᱭᱤᱵ ᱥᱟᱶᱛᱮ ᱵᱮᱞ ᱟᱭᱠᱚᱱ ᱫᱟᱵᱟᱣ ᱠᱟᱛᱮ ᱟᱹᱞᱤᱧ ᱥᱟᱶᱛᱮ ᱥᱮ ᱪᱮᱱᱮᱞ ᱥᱟᱶᱛᱮ ᱛᱟᱦᱮᱱ ᱞᱤᱧ ᱟᱥᱚᱜ ᱠᱟᱱᱟ᱾ ᱪᱚᱞᱚ ᱛᱟᱦᱚᱞᱮ ᱱᱟᱜᱟᱢ ᱨᱮᱱᱟᱜ ᱞᱟᱹᱲᱦᱟᱹᱭ ᱥᱮᱫ ᱵᱚᱱ ᱢᱟᱲᱟᱝ ᱞᱮᱱ ᱜᱮ᱾ ᱵᱷᱟᱨᱚᱛ ᱫᱤᱥᱚᱢ ᱨᱮᱱᱟᱜ ᱱᱟᱜᱟᱢ ᱨᱮ ᱦᱩᱭ ᱟᱠᱟᱱ ᱞᱟᱹᱲᱦᱟᱹᱭ ᱠᱚ ᱤᱫᱤ ᱠᱟᱛᱮ ᱡᱟᱦᱟᱱ ᱵᱷᱤᱰᱤᱭᱳ, ᱚᱱᱟ ᱵᱷᱤᱰᱤᱭᱳ ᱨᱮᱱᱟᱜ ᱯᱳᱭᱞᱳ ᱠᱩᱠᱞᱤ ᱜᱮ ᱦᱩᱭᱩᱜ ᱠᱟᱱᱟ, ᱱᱳᱣ ᱵᱤᱫᱽᱫᱨᱳᱦᱚ ᱛᱤᱱᱟᱹᱜ ᱥᱟᱞ ᱨᱮ ᱦᱩᱭ ᱞᱮᱱᱟ ᱥᱮ ᱱᱳᱣ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱱᱚᱣᱟ ᱱᱳᱣ ᱞᱟᱹᱲᱦᱟᱹᱭ ᱥᱮ ᱱᱳᱣ ᱵᱤᱫᱽᱫᱨᱳᱦᱚ ᱫᱚ 1946 ᱥᱟᱞ ᱨᱮᱱᱟᱝ 18 ᱠᱷᱚᱱ 23 ᱯᱷᱮᱵᱽᱨᱩᱣᱟᱨᱤ ᱢᱩᱫᱽᱨᱮ ᱢᱩᱢᱵᱟᱭ ᱩᱯᱚᱠᱩᱞ ᱨᱮ ᱦᱩᱭ ᱞᱮᱱᱟ᱾ ᱱᱚᱣᱟ ᱫᱚ ᱵᱷᱟᱨᱚᱛ ᱫᱤᱥᱚᱢ ᱨᱮ ᱱᱳᱣ ᱵᱟᱦᱤᱱᱤ ᱥᱮ ᱱᱟᱹᱣᱠᱟᱹ ᱨᱮ ᱡᱟᱦᱟᱸᱭ ᱠᱚ ᱠᱟᱹᱢᱤᱭᱟ, ᱩᱱᱠᱩ ᱢᱤᱫᱴᱮᱱ ᱦᱚᱨᱚᱛᱟᱞ ᱠᱚ ᱪᱟᱞᱟᱣ ᱞᱮᱫᱼᱟ᱾ ᱚᱱᱟ ᱦᱚᱨᱚᱛᱟᱞ ᱜᱮ ᱯᱚᱨᱚᱵᱚᱨᱛᱤ ᱠᱷᱮᱛᱨᱮ ᱨᱮ ᱥᱮ ᱟᱹᱰᱤ ᱫᱤᱱ ᱪᱟᱞᱟᱣ ᱯᱚᱨᱮ ᱚᱱᱟᱜᱮ ᱱᱳᱣ ᱞᱟᱹᱲᱦᱟᱹᱭ ᱥᱮ ᱱᱳᱣ ᱵᱤᱫᱽᱫᱨᱳᱦᱚ ᱢᱮᱱᱛᱮ ᱵᱟᱛᱟᱣ ᱞᱮᱱᱟ᱾ ᱱᱤᱭᱟᱹ ᱛᱟᱭᱚᱢ ᱫᱚᱥᱟᱨ ᱠᱩᱠᱞᱤ ᱦᱩᱭᱩᱜ ᱠᱟᱱᱟ, ᱨᱟᱥᱤᱭᱟ ᱵᱚᱞᱥᱮᱵᱤᱠ ᱟᱱᱫᱳᱞᱚᱱ ᱛᱤᱱᱟᱹᱜ ᱥᱟᱞ ᱨᱮ ᱦᱩᱭ ᱞᱮᱱᱟ? ᱛᱟᱦᱚᱞᱮ ᱨᱟᱥᱤᱭᱟ ᱨᱮ ᱢᱤᱫᱴᱮᱱ ᱟᱱᱫᱳᱞᱚᱱ ᱦᱩᱭ ᱞᱮᱱᱟ, ᱡᱟᱦᱟᱸ ᱟᱱᱫᱳᱞᱚᱱ ᱨᱮᱱᱟᱜ ᱧᱩᱛᱩᱢ ᱦᱩᱭᱩᱜ ᱠᱟᱱᱟ ᱵᱚᱞᱥᱮᱵᱤᱠ ᱟᱱᱫᱳᱞᱚᱱ᱾ ᱚᱱᱟ ᱟᱱᱫᱳᱞᱚᱱ ᱫᱚ ᱛᱤᱱᱟᱹᱜ ᱥᱟᱞ ᱨᱮ ᱦᱩᱭ ᱞᱮᱱᱟ? ᱚᱱᱟ ᱟᱱᱫᱳᱞᱚᱱ ᱫᱚ ᱦᱩᱭ ᱞᱮᱱᱟ 1917 ᱥᱟᱞ ᱨᱮ᱾ ᱱᱤᱭᱟᱹ ᱛᱟᱭᱚᱢ ᱨᱮᱱᱟᱜ ᱠᱩᱠᱞᱤ, ᱠᱷᱳᱫᱟ ᱥᱚᱛᱛᱟᱜᱨᱚᱦᱚ ᱦᱩᱭ ᱞᱮᱱᱟ᱾ ᱱᱚᱣᱟ ᱠᱷᱳᱫᱟ ᱥᱚᱛᱛᱟᱜᱨᱚᱦᱚ ᱫᱚ ᱦᱩᱭ ᱞᱮᱱᱟ 1918 ᱥᱟᱞ ᱨᱮ᱾ ᱱᱚᱣᱟ ᱫᱚ ᱵᱤᱦᱟᱨ ᱨᱮᱱᱟᱜ ᱪᱚᱢᱯᱟᱨᱚᱱ ᱟᱨ ᱜᱩᱡᱽᱨᱟᱴ ᱨᱮᱱᱟᱜ ᱠᱷᱮᱫᱟ ᱡᱮᱞᱟ ᱨᱮ ᱢᱳᱦᱚᱱᱫᱟᱥ ᱠᱚᱨᱚᱢᱪᱟᱸᱫᱽ ᱜᱟᱱᱫᱷᱤᱭᱟᱜ ᱩᱫᱽᱜᱟᱹᱣ ᱛᱮ ᱱᱚᱣᱟ ᱫᱚ ᱦᱩᱭ ᱞᱮᱱᱟ᱾ ᱱᱤᱭᱟᱹ ᱛᱟᱭᱚᱢ ᱨᱮᱱᱟᱜ ᱠᱩᱠᱞᱤ, ᱠᱳᱞ ᱵᱤᱫᱽᱫᱨᱳᱦᱚ ᱛᱤᱱᱟᱹᱜ ᱥᱟᱞ ᱨᱮ ᱦᱩᱭ ᱞᱮᱱᱟ? ᱥᱮ ᱠᱳᱞ ᱠᱚᱣᱟᱜ ᱡᱟᱦᱟᱸ ᱞᱟᱹᱲᱦᱟᱹᱭ, ᱚᱱᱟ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱠᱳᱞ ᱠᱚᱣᱟᱜ ᱞᱟᱹᱲᱦᱟᱹᱭ ᱫᱚ 1831 ᱥᱟᱞ ᱨᱮ ᱦᱩᱭ ᱞᱮᱱᱟ᱾ ᱵᱨᱤᱴᱤᱥ ᱥᱚᱨᱠᱟᱨ ᱥᱟᱶᱛᱮ ᱟᱹᱫᱤᱵᱟᱹᱥᱤ ᱠᱚᱣᱟᱜ ᱱᱚᱣᱟ ᱞᱟᱹᱲᱦᱟᱹᱭ, ᱵᱨᱤᱴᱤᱥ ᱥᱚᱨᱠᱟᱨ ᱥᱟᱶᱛᱮ ᱟᱹᱫᱤᱵᱟᱹᱥᱤ ᱠᱚᱣᱟᱜ ᱱᱚᱣᱟ ᱞᱟᱹᱲᱦᱟᱹᱭ ᱫᱚ 1831 ᱥᱟᱞ ᱨᱮ ᱦᱩᱭ ᱞᱮᱱᱟ᱾ ᱱᱤᱭᱟᱹ ᱛᱟᱭᱚᱢ ᱨᱮᱱᱟᱜ ᱠᱩᱠᱞᱤ, ᱠᱷᱤᱞᱟᱯᱷᱚᱛ ᱟᱱᱫᱳᱞᱚᱱ ᱫᱚ ᱛᱤᱱᱟᱹᱜ ᱥᱟᱞ ᱨᱮ ᱦᱩᱭ ᱞᱮᱱᱟ? ᱠᱷᱤᱞᱟᱯᱷᱚᱛ ᱟᱱᱫᱳᱞᱚᱱ ᱫᱚ 1920 ᱥᱟᱞ ᱨᱮ ᱦᱩᱭ ᱞᱮᱱᱟ᱾ ᱱᱚᱣᱟ ᱟᱱᱫᱳᱞᱚᱱ ᱫᱚ ᱢᱩᱥᱞᱤᱢ ᱟᱱᱫᱳᱞᱚᱱ ᱢᱮᱱᱛᱮ ᱦᱚᱸ ᱵᱟᱰᱟᱭ ᱧᱟᱢᱚᱜᱼᱟ᱾ ᱱᱤᱭᱟᱹ ᱛᱟᱭᱚᱢ ᱨᱮᱱᱟᱜ ᱠᱩᱠᱞᱤ, ᱛᱚᱨᱟᱭᱤᱱ ᱨᱮᱱᱟᱜ ᱯᱳᱭᱞᱳ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱛᱚᱨᱟᱭᱤᱱ ᱨᱮᱱᱟᱜ ᱯᱳᱭᱞᱳ ᱞᱟᱹᱲᱦᱟᱹᱭ ᱫᱚ 1191 ᱥᱟᱞ ᱨᱮ ᱢᱚᱦᱚᱢᱢᱚᱫᱽ ᱜᱷᱚᱨᱤ ᱟᱨ ᱯᱨᱤᱛᱷᱤᱵᱤᱨᱟᱡᱽ ᱪᱳᱦᱟᱱ ᱢᱩᱫᱽᱨᱮ ᱱᱚᱣᱟ ᱞᱟᱹᱲᱦᱟᱹᱭ ᱦᱩᱭ ᱞᱮᱱᱟ᱾ ᱱᱚᱣᱟ ᱞᱟᱹᱲᱦᱟᱹᱭ ᱨᱮᱫᱚ ᱯᱨᱤᱛᱷᱤᱵᱤᱨᱟᱡᱽ ᱪᱳᱦᱟᱱᱮ ᱡᱤᱛᱠᱟᱹᱨ ᱞᱮᱱᱟ᱾ ᱱᱤᱭᱟᱹ ᱛᱟᱭᱚᱢ ᱨᱮᱱᱟᱜ ᱠᱩᱠᱞᱤ, ᱛᱚᱨᱟᱭᱤᱱ ᱨᱮᱱᱟᱜ ᱫᱚᱥᱟᱨ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱛᱚᱨᱟᱭᱤᱱ ᱨᱮᱱᱟᱜ ᱫᱚᱥᱟᱨ ᱞᱟᱹᱲᱦᱟᱹᱭ ᱫᱚ 1192 ᱥᱟᱞ ᱨᱮ ᱢᱚᱦᱚᱢᱢᱚᱫᱽ ᱜᱷᱚᱨᱤ ᱟᱨ ᱯᱨᱤᱛᱷᱤᱵᱤᱨᱟᱡᱽ ᱪᱳᱦᱟᱱ ᱢᱩᱫᱽ ᱨᱮᱜᱮ ᱦᱩᱭ ᱞᱮᱱᱟ᱾ ᱠᱤᱱᱛᱩ ᱫᱚᱥᱟᱨ ᱛᱚᱨᱟᱭᱤᱱ ᱨᱮᱱᱟᱜ ᱞᱟᱹᱲᱦᱟᱹᱭ ᱨᱮᱫᱚ ᱢᱚᱦᱚᱢᱢᱚᱫᱽ ᱜᱷᱚᱨᱤ ᱡᱤᱛᱠᱟᱹᱨ ᱞᱮᱱᱟ᱾ ᱛᱟᱞᱤᱠᱳᱴᱟ ᱥᱮ ᱛᱟᱞᱤᱠᱳᱴ ᱨᱮᱱᱟᱜ ᱯᱳᱭᱞᱳ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱛᱟᱞᱤᱠᱳᱴᱟ ᱥᱮ ᱛᱟᱞᱤᱠᱳᱴ ᱨᱮᱱᱟᱜ ᱯᱳᱭᱞᱳ ᱞᱟᱹᱲᱦᱟᱹᱭ ᱫᱚ 1565 ᱥᱟᱞ ᱨᱮ ᱦᱩᱭ ᱞᱮᱱᱟ᱾ ᱫᱚᱠᱠᱷᱤᱱ ᱨᱮᱱ ᱥᱩᱞᱛᱟᱱ ᱠᱚ ᱢᱤᱫ ᱠᱟᱛᱮ ᱵᱤᱡᱚᱭᱱᱚᱜᱚᱨ ᱥᱟᱶᱛᱮ ᱞᱟᱹᱲᱦᱟᱹᱭ ᱨᱮᱠᱚ ᱟᱬᱜᱚ ᱞᱮᱱᱟ ᱥᱮ ᱞᱟᱹᱲᱦᱟᱹᱭ ᱨᱮᱠᱚ ᱡᱚᱯᱲᱟᱣ ᱞᱮᱱᱟ᱾ ᱚᱱᱮ ᱩᱱᱠᱩ ᱵᱤᱡᱚᱭᱱᱚᱜᱚᱨ ᱥᱟᱶᱛᱮ ᱫᱚᱠᱠᱷᱤᱱ ᱨᱮᱱ ᱡᱟᱦᱟᱸ ᱛᱤᱱᱟᱹᱜ ᱥᱩᱞᱛᱟᱱ ᱢᱮᱱᱟᱜ ᱠᱚᱣᱟ, ᱩᱱᱠᱩ ᱢᱤᱫ ᱨᱮ ᱠᱟᱛᱮ ᱡᱟᱦᱟᱸ ᱞᱟᱹᱲᱦᱟᱹᱭ ᱦᱩᱭ ᱞᱮᱱᱟ, ᱚᱱᱟᱜᱮ ᱛᱟᱞᱤᱠᱳᱴ ᱞᱟᱹᱲᱦᱟᱹᱭ ᱢᱮᱱᱛᱮ ᱵᱟᱲᱟᱭ ᱧᱟᱢᱚᱜᱼᱟ᱾ ᱚᱱᱟ ᱫᱚ 1565 ᱥᱟᱞ ᱨᱮ ᱦᱩᱭ ᱞᱮᱱᱟ᱾ ᱠᱷᱟᱱᱩᱣᱟ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱠᱷᱟᱱᱩᱣᱟ ᱞᱟᱹᱲᱦᱟᱹᱭ ᱫᱚ 1527 ᱥᱟᱞ ᱨᱮ ᱦᱩᱭ ᱞᱮᱱᱟ᱾ ᱚᱱᱟ ᱫᱚ ᱵᱟᱵᱚᱨ ᱟᱨ ᱢᱮᱵᱟᱨ ᱨᱟᱱᱟ ᱥᱚᱝᱜᱚ ᱱᱩᱠᱤᱱ ᱢᱩᱫᱽᱨᱮ ᱱᱚᱣᱟ ᱠᱷᱟᱱᱩᱣᱟ ᱞᱟᱹᱲᱦᱟᱹᱭ ᱫᱚ ᱦᱩᱭ ᱞᱮᱱᱟ᱾ ᱯᱟᱱᱤᱯᱚᱛ ᱨᱮᱱᱟᱜ ᱛᱮᱥᱟᱨ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱯᱟᱱᱤᱯᱚᱛ ᱨᱮᱱᱟᱜ ᱛᱮᱥᱟᱨ ᱞᱟᱹᱲᱦᱟᱹᱭ ᱫᱚ 1761 ᱥᱟᱞ ᱨᱮ ᱟᱯᱷᱜᱟᱱ ᱯᱨᱚᱫᱷᱟᱱ ᱢᱚᱦᱚᱢᱢᱚᱫᱽ ᱥᱟᱦ ᱟᱵᱫᱟᱞᱤ ᱥᱟᱶᱛᱮ ᱢᱟᱨᱟᱴᱷᱟ ᱠᱚᱣᱟᱜ ᱢᱩᱫᱽᱨᱮ ᱱᱚᱜᱼᱚᱭ ᱱᱚᱣᱟ ᱯᱟᱱᱤᱯᱚᱛ ᱨᱮᱱᱟᱜ ᱞᱟᱹᱲᱦᱟᱹᱭ ᱫᱚ ᱦᱩᱭ ᱞᱮᱱᱟ᱾ ᱵᱚᱠᱥᱟᱨ ᱞᱟᱹᱲᱦᱟᱹᱭ ᱛᱤᱱᱟᱹᱜ ᱥᱟᱞ ᱨᱮ ᱦᱩᱭ ᱞᱮᱱᱟ? ᱵᱚᱠᱥᱟᱨ ᱞᱟᱹᱲᱦᱟᱹᱭ ᱫᱚ 1764 ᱥᱟᱞ ᱨᱮ ᱦᱩᱭ ᱞᱮᱱᱟ᱾ ᱱᱚᱣᱟ ᱞᱟᱹᱲᱦᱟᱹᱭ ᱨᱮᱫᱚ ᱤᱝᱨᱮᱡᱽ ᱥᱮᱱᱟᱯᱚᱛᱤ ᱦᱮᱠᱴᱚᱨ ᱢᱩᱱᱨᱳ ᱥᱟᱶᱛᱮ ᱚᱡᱳᱫᱽᱫᱷᱟ, ᱵᱟᱝᱞᱟ, ᱢᱩᱜᱷᱚᱞ ᱱᱩᱠᱩ ᱢᱤᱫ ᱥᱟᱶ ᱠᱟᱛᱮ ᱢᱤᱫᱴᱮᱱ ᱵᱟᱦᱤᱱᱤ᱾ ᱱᱩᱠᱩ ᱢᱩᱫᱽᱨᱮ ᱱᱚᱜᱼᱚᱭ ᱵᱚᱠᱥᱟᱨ ᱨᱮᱱᱟᱜ ᱞᱟᱹᱲᱦᱟᱹᱭ ᱫᱚ ᱦᱩᱭ ᱞᱮᱱᱟ᱾ ᱜᱷᱚᱨᱜᱷᱚᱨᱟ ᱨᱮᱱᱟᱜ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱜᱷᱚᱨᱜᱷᱚᱨᱟ ᱨᱮᱱᱟᱜ ᱞᱟᱹᱲᱦᱟᱹᱭ ᱫᱚ 1529 ᱥᱟᱞ ᱨᱮ ᱦᱩᱭ ᱞᱮᱱᱟ᱾ ᱵᱟᱵᱚᱨ ᱟᱨ ᱟᱯᱷᱜᱟᱱ ᱥᱚᱢᱨᱟᱴ ᱥᱩᱞᱛᱟᱱ ᱢᱚᱦᱚᱢᱢᱚᱫᱽ ᱞᱳᱫᱤ ᱢᱩᱫᱽᱨᱮ᱾ ᱪᱳᱥᱟ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱪᱳᱥᱟ ᱞᱟᱹᱲᱦᱟᱹᱭ ᱫᱚ 1539 ᱥᱟᱞ ᱨᱮ ᱥᱮᱨᱥᱟᱦᱚ ᱟᱨ ᱦᱩᱢᱟᱭᱩᱱ ᱢᱩᱫᱽᱨᱮ ᱱᱚᱣᱟ ᱞᱟᱹᱲᱦᱟᱹᱭ ᱦᱩᱭ ᱞᱮᱱᱟ᱾ ᱠᱚᱱᱚᱡᱽ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱠᱚᱱᱚᱡᱽ ᱞᱟᱹᱲᱦᱟᱹᱭ ᱦᱚᱸ 1540 ᱥᱟᱞ ᱨᱮ ᱥᱮᱨᱥᱟᱦᱚ ᱟᱨ ᱦᱩᱢᱟᱭᱩᱱ ᱢᱩᱫᱽᱨᱮ ᱜᱮ ᱦᱩᱭ ᱞᱮᱱᱟ᱾ ᱱᱤᱭᱟᱹ ᱛᱟᱭᱚᱢ ᱨᱮᱱᱟᱜ ᱠᱩᱠᱞᱤ, ᱦᱚᱞᱫᱤᱜᱷᱟᱴ ᱨᱮᱱᱟᱜ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱦᱚᱞᱫᱤᱜᱷᱟᱴ ᱨᱮᱱᱟᱜ ᱞᱟᱹᱲᱦᱟᱹᱭ ᱫᱚ 1576 ᱥᱟᱞ ᱨᱮ ᱟᱠᱵᱚᱨ ᱟᱨ ᱨᱟᱱᱟ ᱯᱨᱚᱛᱟᱯ ᱥᱤᱝ ᱢᱩᱫᱽᱨᱮ ᱦᱩᱭ ᱞᱮᱱᱟ᱾ ᱱᱤᱭᱟᱹ ᱛᱟᱭᱚᱢ ᱠᱩᱠᱞᱤ, ᱯᱳᱭᱞᱳ ᱠᱚᱨᱱᱟᱴᱚᱠ ᱨᱮᱱᱟᱜ ᱞᱟᱹᱲᱦᱟᱹᱭ ᱫᱚ ᱚᱠᱟ ᱥᱟᱞ ᱨᱮ ᱦᱩᱭ ᱞᱮᱱᱟ? ᱯᱳᱭᱞᱳ ᱠᱚᱨᱱᱟᱴᱚᱠ ᱨᱮᱱᱟᱜ ᱞᱟᱹᱲᱦᱟᱹᱭ ᱫᱚ 1746 ᱠᱷᱚᱱᱟᱜ 1748 ᱥᱟᱞ ᱨᱮ ᱤᱝᱨᱮᱡᱽ ᱟᱨ ᱯᱷᱚᱨᱟᱥᱤ ᱠᱚ ᱢᱩᱫᱽᱨᱮ ᱠᱚᱨᱱᱟᱴᱚᱠ ᱨᱮᱱᱟᱜ ᱯᱳᱭᱞᱳ ᱞᱟᱹᱲᱦᱟᱹᱭ ᱫᱚ ᱦᱩᱭ ᱞᱮᱱᱟ᱾ ᱱᱤᱭᱟᱹ ᱛᱟᱭᱚᱢ ᱨᱮᱱᱟᱜ ᱠᱩᱠᱞᱤ, ᱠᱚᱨᱱᱟᱴᱚᱠ ᱨᱮᱱᱟᱜ ᱫᱚᱥᱟᱨ ᱞᱟᱹᱲᱦᱟᱹᱭ ᱫᱚ ᱚᱠᱟ ᱥᱟᱞ ᱨᱮ ᱦᱩᱭ ᱞᱮᱱᱟ? ᱥᱮ ᱫᱚᱥᱟᱨ ᱠᱚᱨᱱᱟᱴᱚᱠ ᱨᱮᱱᱟᱜ ᱞᱟᱹᱲᱦᱟᱹᱭ ᱫᱚ ᱚᱠᱟ ᱥᱟᱞ ᱨᱮ ᱦᱩᱭ ᱞᱮᱱᱟ? ᱫᱚᱥᱟᱨ ᱠᱚᱨᱱᱟᱴᱚᱠ ᱨᱮᱱᱟᱜ ᱞᱟᱹᱲᱦᱟᱹᱭ ᱫᱚ 1749 ᱠᱷᱚᱱᱟᱜ 1754 ᱥᱟᱞ ᱦᱟᱹᱵᱤᱡ ᱦᱩᱭ ᱞᱮᱱᱟ᱾ ᱱᱚᱣᱟ ᱦᱚᱸ ᱤᱝᱨᱮᱡᱽ ᱟᱨ ᱯᱷᱚᱨᱟᱥᱤ ᱢᱩᱫᱽ ᱨᱮᱜᱮ ᱦᱩᱭ ᱞᱮᱱᱟ᱾ ᱥᱚᱯᱛᱚᱵᱚᱨᱥᱚ ᱵᱮᱯᱤ ᱵᱟ ᱛᱨᱤᱛᱤᱭᱚ ᱠᱚᱨᱱᱟᱴᱚᱠ ᱞᱟᱹᱲᱦᱟᱹᱭ ᱫᱚ ᱚᱠᱟ ᱥᱟᱞ ᱨᱮ ᱦᱩᱭ ᱞᱮᱱᱟ? ᱥᱚᱯᱛᱚᱵᱚᱨᱥᱚ ᱵᱮᱯᱤ ᱥᱮ 7 ᱥᱟᱞ ᱥᱮ 7 ᱵᱚᱪᱷᱚᱨ ᱦᱟᱹᱵᱤᱡ ᱡᱟᱦᱟᱸ ᱞᱟᱹᱲᱦᱟᱹᱭ ᱦᱩᱭ ᱞᱮᱱᱟ, ᱚᱱᱟ ᱠᱷᱟᱹᱛᱤᱨ ᱛᱮ ᱱᱚᱣᱟ ᱫᱚᱠᱚ ᱢᱮᱛᱟᱜ ᱠᱟᱱᱟ ᱥᱚᱯᱛᱚᱵᱚᱨᱥᱚ ᱵᱮᱯᱤ ᱥᱮ ᱛᱮᱥᱟᱨ ᱠᱚᱨᱱᱟᱴᱚᱠ ᱞᱟᱹᱲᱦᱟᱹᱭ᱾ ᱱᱚᱣᱟ ᱫᱚ 1756 ᱠᱷᱚᱱᱟᱜ 1763 ᱥᱟᱞ ᱨᱮ ᱤᱝᱨᱮᱡᱽ ᱟᱨ ᱯᱷᱚᱨᱟᱥᱤ ᱢᱩᱫᱽ ᱨᱮᱜᱮ ᱱᱚᱣᱟ ᱞᱟᱹᱲᱦᱟᱹᱭ ᱦᱚᱸ ᱦᱩᱭ ᱞᱮᱱᱟ᱾ ᱵᱷᱟᱨᱚᱛ ᱫᱤᱥᱚᱢ ᱨᱮᱱᱟᱜ ᱱᱟᱜᱟᱢ ᱨᱮ ᱡᱟᱦᱟᱸ ᱞᱟᱹᱲᱦᱟᱹᱭ ᱠᱚ, ᱚᱱᱟ ᱨᱮᱱᱟᱜ ᱢᱩᱪᱟᱹᱫ ᱠᱩᱠᱞᱤ, ᱯᱚᱞᱟᱥᱤ ᱨᱮᱭᱟᱜ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱᱟ? ᱯᱚᱞᱟᱥᱤ ᱨᱮᱱᱟᱜ ᱞᱟᱹᱲᱦᱟᱹᱭ ᱫᱚ 1757 ᱥᱟᱞ ᱨᱮ ᱤᱝᱨᱮᱡᱽ ᱥᱮᱱᱟᱯᱚᱛᱤ ᱞᱚᱨᱰ ᱠᱞᱟᱭᱤᱵᱷ ᱥᱟᱶᱛᱮ ᱵᱟᱝᱞᱟ ᱨᱤᱱᱤᱡ ᱱᱚᱵᱟᱵ ᱥᱤᱨᱟᱡᱽ ᱩᱫᱽᱫᱳᱞᱞᱟ ᱯᱚᱞᱟᱥᱤ ᱨᱮᱱᱟᱜ ᱰᱟᱹᱦᱤ ᱨᱮ ᱱᱚᱣᱟ ᱞᱟᱹᱲᱦᱟᱹᱭ ᱦᱩᱭ ᱞᱮᱱ ᱛᱟᱹᱠᱤᱱ ᱠᱷᱟᱹᱛᱤᱨ ᱛᱮ ᱱᱚᱣᱟ ᱫᱚ ᱯᱚᱞᱟᱥᱤ ᱨᱮᱱᱟᱜ ᱞᱟᱹᱲᱦᱟᱹᱭ ᱢᱮᱱᱛᱮ ᱵᱟᱲᱟᱭ ᱧᱟᱢ ᱠᱟᱱᱟ᱾ ᱢᱟ ᱛᱟᱦᱚᱞᱮ ᱱᱚᱣᱟ ᱠᱚ ᱪᱷᱟᱲᱟ ᱦᱚᱸ ᱟᱨᱚ ᱟᱹᱰᱤ ᱟᱭᱢᱟ ᱞᱟᱹᱲᱦᱟᱹᱭ ᱢᱮᱱᱟᱜᱼᱟ, ᱚᱱᱟ ᱫᱚ ᱛᱟᱭᱚᱢ ᱫᱟᱨᱟᱢ ᱛᱮ ᱟᱨᱚ ᱢᱤᱫᱴᱮᱱ ᱵᱷᱤᱰᱤᱭᱳ ᱛᱤᱧ ᱵᱮᱱᱟᱣᱟ᱾ ᱢᱟ ᱛᱟᱦᱚᱞᱮ ᱱᱚᱣᱟ ᱪᱮᱱᱮᱞ ᱥᱟᱶᱛᱮ ᱥᱟᱱᱟᱢ ᱠᱚᱜᱮ ᱛᱟᱦᱮᱱ ᱛᱟᱵᱚᱱ ᱯᱮ᱾ ᱥᱟᱱᱟᱢ ᱠᱚᱜᱮ ᱡᱚᱦᱟᱨ᱾